ᱛᱤᱱᱟᱹᱜ ᱢᱚᱥᱛ ᱵᱩᱡᱷᱟᱹᱜ ᱠᱟᱱᱟ ᱱᱟᱡᱟᱨᱟ᱾ ᱛᱚ ᱴᱷᱤᱠ ᱜᱮᱭᱟ, ᱠᱚᱱᱴᱤᱱᱤᱭᱩ ᱵᱷᱤᱰᱤᱭᱳ ᱨᱮ᱾ ᱠᱚ ᱡᱚᱦᱟᱨ, ᱟᱨ ᱤᱧ ᱫᱷᱟᱱᱮᱥᱣᱚᱨ ᱦᱮᱢᱵᱨᱚᱢ, ᱟᱨ ᱟᱢᱟᱜ ᱧᱩᱛᱩᱢ ᱞᱟᱹᱭ ᱢᱮ᱾ ᱤᱧᱟᱹᱜ ᱧᱩᱛᱩᱢ ᱫᱚ ᱢᱚᱦᱮᱱᱫᱟᱨ ᱴᱩᱰᱩ, ᱚᱲᱟᱜ ᱨᱟᱥᱤᱠᱟ᱾ ᱛᱚ ᱟᱹᱞᱤᱧ ᱞᱤᱧ ᱛᱮᱦᱮᱧ ᱞᱤᱧ ᱦᱮᱡ ᱥᱮᱴᱮᱨ ᱟᱠᱟᱱᱟ ᱱᱚᱰᱮ CST ᱨᱮ, ᱟᱨ ᱱᱚᱣᱟ ᱠᱚ ᱱᱟᱜ ᱯᱮ ᱧᱮᱞ ᱫᱟᱲᱮᱭᱟᱜ ᱠᱟᱱ ᱜᱮᱭᱟ᱾ ᱛᱚ ᱱᱚᱣᱟ ᱠᱟᱱ ᱜᱮᱭᱟ CST, ᱚᱱᱮ ᱚᱱᱠᱟ ᱢᱮᱱᱟᱜᱼᱟ ᱱᱟᱝ ᱱᱚᱣᱟ᱾ ᱟᱨ ᱱᱤᱛᱚᱜ ᱞᱟᱦᱟ ᱥᱮᱫ ᱪᱟᱞᱟᱜ ᱦᱩᱭᱩᱜ ᱠᱟᱱᱟ, ᱟᱨ ᱱᱚᱛᱮ ᱢᱟ ᱦᱤᱡᱩᱜ ᱪᱟᱞᱟᱜ ᱛᱮᱜᱮ ᱛᱟᱦᱮᱱ ᱦᱩᱭᱩᱜᱼᱟ᱾ ᱟᱫᱚ ᱱᱚᱰᱮ ᱱᱟᱜ ᱛᱷᱚᱲᱟ ᱯᱷᱳᱴᱳ ᱟᱨ ᱵᱷᱤᱰᱤᱭᱳ ᱵᱮᱱᱟᱣ ᱧᱚᱜ ᱦᱩᱭᱩᱜ ᱠᱟᱱᱟ, ᱵᱞᱚᱜ ᱵᱷᱤᱰᱤᱭᱳ ᱞᱮᱠᱟ᱾ ᱛᱚ ᱚᱱᱠᱟ ᱜᱮ ᱞᱟᱦᱟ ᱥᱮᱫ ᱵᱚᱱ ᱧᱮᱞ ᱛᱟᱵᱚᱱ ᱢᱟ᱾ ᱟᱨ ᱱᱚᱜᱼᱚ ᱱᱚᱣᱟ ᱡᱟᱦᱟᱸ ᱫᱚᱯᱮ ᱧᱮᱞ ᱠᱟᱜ ᱜᱮᱭᱟ, ᱱᱤᱛᱚᱜ ᱫᱚ ᱚᱠᱟᱛᱮ ᱟᱞᱟᱝ ᱪᱟᱞᱟᱜ ᱟᱞᱟᱝ ᱫᱚ? ᱡᱤ ᱪᱟᱯᱟᱴᱤ᱾ ᱡᱤ ᱪᱟᱯᱟᱴᱤ ᱟᱹᱞᱤᱧ ᱥᱮᱱᱚᱜᱼᱟ, ᱚᱱᱛᱮᱱᱟᱜ ᱵᱚᱱ ᱧᱮᱞ ᱟᱹᱜᱩᱭᱟ ᱪᱮᱫ ᱞᱮᱠᱟ ᱢᱮᱱᱟᱜᱼᱟ ᱱᱟᱝ᱾ ᱟᱢ ᱞᱟᱹᱭ ᱛᱟᱞᱟᱝ ᱢᱮ᱾ ᱵᱟᱥ, ᱤᱧ ᱦᱚᱸ ᱯᱟᱦᱞᱟ ᱫᱩᱥᱨᱟ ᱵᱟᱨᱤᱧ ᱪᱟᱞᱟᱜ ᱠᱟᱱᱟ᱾ ᱟᱫᱚ ᱚᱸᱰᱮ ᱫᱚ ᱡᱟᱱᱤ ᱠᱤ ᱫᱚᱢᱮ ᱥᱤᱛᱩᱝ ᱠᱟᱱᱟ ᱱᱚᱛᱮ ᱫᱚ᱾ ᱚᱸᱰᱮ ᱥᱮᱱ ᱠᱟᱛᱮ ᱦᱟᱸᱜ ᱪᱮᱫ ᱞᱮᱠᱟ ᱵᱩᱡᱷᱟᱹᱜ? ᱟᱫᱚ ᱛᱤᱠᱤᱱ ᱟᱠᱟᱱᱟ ᱛᱚ, ᱥᱤᱛᱩᱝ ᱜᱮᱭᱟ᱾ ᱦᱮᱸ, ᱟᱨ ᱟᱹᱞᱤᱧ ᱫᱚ ᱥᱮᱛᱟᱜ ᱨᱮᱞᱤᱧ ᱩᱰᱩᱠ ᱟᱠᱟᱱᱟ᱾ ᱮᱠᱫᱚᱢ ᱵᱮ ᱫᱟᱠᱟ ᱡᱚᱢ ᱛᱮᱞᱤᱧ ᱩᱰᱩᱠ ᱟᱠᱟᱱᱟ᱾ ᱪᱮᱫ ᱞᱤᱧ ᱪᱤᱠᱟᱹᱭᱟ? ᱵᱟᱝ, ᱡᱚᱢ ᱞᱮᱫ ᱜᱮᱢ ᱠᱮᱞᱟ ᱟᱨ ᱟᱨ ᱟᱹᱞᱤᱧ ᱦᱟᱸᱜ ᱱᱤᱛᱚᱜ ᱥᱤᱛᱩᱝ ᱥᱤᱛᱩᱝ ᱞᱤᱧ ᱨᱟᱦᱟᱣ ᱠᱟᱱᱟ᱾ ᱱᱤᱛᱚᱜ 11 ᱵᱟᱡᱮ ᱱᱚᱰᱮ CST ᱞᱤᱧ ᱯᱳᱸᱪᱷᱟᱣ ᱮᱱᱟ᱾ ᱟᱫᱚ ᱵᱮᱥ ᱛᱮᱜᱮ ᱞᱤᱧ ᱯᱳᱸᱪᱷᱟᱣ ᱮᱱᱟ᱾ ᱴᱷᱤᱠ ᱜᱮᱭᱟ᱾ ᱟᱨ ᱴᱨᱮᱱ ᱨᱮᱦᱚᱸ ᱫᱚᱢᱮ ᱜᱟᱨᱫᱤ ᱛᱟᱦᱮᱸ ᱠᱟᱱᱟ ᱛᱚ, ᱚᱱᱠᱟ ᱵᱩᱡᱷᱟᱹᱜ ᱠᱟᱱᱟ, ᱭᱟᱱᱤ ᱠᱤ ᱮᱠᱫᱚᱢ ᱡᱤᱛᱱᱟᱢ ᱡᱚᱢ ᱠᱟᱜᱼᱟ ᱥᱮ ᱠᱮᱞᱟ ᱠᱚ ᱟᱨ ᱟᱫᱚ ᱦᱟᱸᱜ ᱱᱤᱛᱚᱜ ᱥᱮᱱ ᱵᱟᱲᱟ ᱠᱟᱛᱮ ᱟᱹᱞᱤᱧ ᱦᱟᱸᱜ ᱛᱷᱚᱲᱟ ᱞᱤᱧ ᱱᱟᱥᱛᱟ ᱧᱚᱜᱟ, ᱡᱚᱢ ᱧᱚᱜᱟᱞᱤᱧ ᱛᱷᱚᱲᱟ, ᱱᱚᱣᱟ ᱢᱟᱡᱟ ᱠᱚ ᱦᱟᱸᱜ ᱞᱤᱧ ᱧᱩ ᱧᱚᱜᱟ, ᱚᱱᱟ ᱯᱚᱨᱮ ᱞᱟᱦᱟ ᱥᱮᱫ᱾ ᱦᱮᱡ ᱠᱟᱱᱟ ᱱᱚᱰᱮ ᱢᱩᱢᱵᱟᱭ ᱨᱮ, ᱯᱷᱤᱨ ᱡᱤᱭᱳ ᱪᱟᱯᱟᱴᱤ ᱨᱮ ᱦᱮᱡ ᱥᱮᱴᱮᱨ ᱦᱩᱭ ᱠᱟᱱᱟ᱾ ᱟᱫᱚ ᱦᱟᱸᱜ ᱱᱚᱣᱟ ᱫᱚ ᱨᱳᱰ ᱠᱟᱱᱟ ᱟᱨ ᱞᱟᱦᱟ ᱥᱮᱫ ᱱᱤᱛᱚᱜ ᱫᱚᱧ ᱪᱟᱞᱟᱜ ᱠᱟᱱᱟ ᱟᱨ ᱤᱧ ᱥᱟᱶᱛᱮ ᱢᱤᱫᱴᱟᱝ ᱟᱨ ᱢᱤᱫᱴᱟᱝ ᱢᱮᱱᱟᱭᱟ᱾ ᱜᱟᱝᱜᱟ ᱥᱚᱢᱩᱫᱨ ᱠᱟᱱᱟ, ᱱᱚᱣᱟ ᱜᱟᱝᱜᱟ ᱥᱚᱢᱩᱫᱨ ᱧᱮᱞ ᱜᱮ ᱟᱹᱞᱤᱧ ᱞᱤᱧ ᱦᱮᱡ ᱞᱮᱱᱟ᱾ ᱫᱮᱞᱟ ᱛᱚᱵᱮ ᱵᱚᱱ ᱧᱮᱞᱟ ᱞᱟᱦᱟ ᱥᱮᱫ᱾ ᱟᱨ ᱱᱚᱣᱟ ᱥᱮᱫ ᱫᱚ ᱨᱳᱰ ᱠᱟᱱᱟ, ᱱᱚᱜᱼᱚ ᱱᱚᱝᱠᱟ ᱨᱳᱰ ᱢᱮᱱᱟᱜᱼᱟ, ᱧᱮᱞ ᱫᱟᱲᱮᱭᱟᱜ ᱠᱟᱱ ᱜᱮᱭᱟ ᱯᱮ᱾ ᱱᱚᱣᱟ ᱫᱚ ᱨᱳᱰ ᱠᱟᱱᱟ᱾ ᱟᱨ ᱱᱤᱛᱚᱜ ᱫᱚᱧ ᱪᱟᱞᱟᱜ ᱠᱟᱱᱟ, ᱪᱮᱫᱟᱜ ᱥᱮ ᱱᱤᱛᱚᱜ ᱫᱚ 2-2:30 ᱵᱟᱡᱟᱜ ᱠᱟᱱᱟ ᱦᱟᱸᱜ, ᱟᱨ ᱴᱟᱭᱤᱢ ᱠᱚᱫᱚ ᱧᱟᱢᱚᱜ ᱜᱮᱭᱟ, ᱵᱟᱴ ᱦᱤᱡᱩᱜ ᱨᱮᱱᱟᱜ ᱩᱱᱟᱹᱜ ᱤᱪᱪᱷᱟᱹ ᱫᱚ ᱪᱮᱫ ᱵᱚᱦᱩᱛ ᱢᱮᱱᱟᱜ ᱜᱮᱭᱟ, ᱞᱮᱠᱤᱱ ᱛᱷᱚᱲᱟ ᱥᱟᱺᱜᱤᱧ ᱧᱚᱜ ᱦᱚᱸ ᱢᱮᱱᱟᱜ ᱜᱮᱭᱟ᱾ ᱠᱚᱢ ᱥᱮ ᱠᱚᱢ 1 ᱜᱷᱚᱱᱴᱟ ᱦᱤᱡᱩᱜ ᱪᱟᱞᱟᱜ ᱞᱟᱜᱟᱜᱼᱟ, ᱚᱱᱟ ᱯᱚᱨᱮ ᱡᱚᱞᱫᱤ ᱡᱚᱞᱫᱤ ᱦᱤᱡᱩᱜ ᱱᱚᱛᱮ ᱵᱟᱝ ᱦᱩᱭᱩᱜᱼᱟ᱾ ᱟᱨ ᱱᱚᱣᱟ ᱠᱟᱱ ᱜᱮᱭᱟ ᱢᱩᱢᱵᱟᱭ ᱨᱮᱱᱟᱜ ᱨᱳᱰ ᱥᱯᱮᱥᱟᱞ ᱵᱚᱱ ᱧᱮᱞ ᱫᱟᱲᱮᱭᱟᱜ ᱠᱟᱱ᱾ ᱟᱨ ᱚᱱᱠᱟ ᱜᱮ ᱞᱟᱦᱟ ᱥᱮᱫ ᱵᱚᱱ ᱧᱮᱞᱟ᱾ ᱟᱨ ᱱᱩᱭ ᱤᱧ ᱥᱚᱸᱜᱮ ᱛᱤᱸᱜᱩ ᱟᱠᱟᱱᱟ᱾ ᱡᱚᱦᱟᱨ ᱜᱮ᱾ ᱟᱨ ᱠᱩᱨᱛᱟᱹ ᱨᱮ ᱪᱮᱫ ᱚᱞ ᱟᱠᱟᱱ ᱛᱟᱭᱟ? ᱡᱚᱦᱟᱨ᱾ ᱱᱚᱣᱟ ᱪᱟᱯᱟᱴᱤ, ᱪᱟᱨᱪᱤᱜᱮᱴ, ᱜᱚᱴᱟ ᱱᱚᱣᱟ ᱢᱩᱢᱵᱟᱭ ᱡᱟᱦᱟᱸ ᱡᱟᱦᱟᱸ ᱵᱟᱹᱧ ᱧᱮᱞ ᱟᱠᱟᱫ, ᱚᱱᱟ ᱩᱱᱤᱧ ᱫᱟᱬᱟ ᱟᱹᱪᱩᱨᱮᱜᱼᱟ᱾ ᱟᱫᱚ ᱦᱟᱸᱜ ᱥᱟᱭᱟᱫ ᱟᱯᱮ ᱫᱚ ᱦᱟᱸᱜ ᱤᱱᱟᱹᱜ᱾ ᱟᱨ ᱱᱤᱛᱚᱜ ᱫᱚ ᱥᱮᱴᱮᱨ ᱦᱩᱭᱱᱟ ᱡᱤᱣᱤ ᱪᱟᱯᱟᱴᱤ, ᱡᱟᱦᱟᱸ ᱵᱚᱱ ᱧᱮᱞ ᱫᱟᱲᱮᱭᱟᱜ ᱠᱟᱱ ᱱᱤᱛᱚᱜ ᱡᱤᱣᱤ ᱪᱟᱯᱟᱴᱤ ᱨᱮ ᱦᱮᱡ ᱩᱛᱟᱹᱨ ᱮᱱᱟ᱾ ᱱᱤᱛᱚᱜ ᱫᱚ ᱟᱯᱮᱧ ᱩᱫᱩᱜ ᱟᱯᱮ ᱠᱟᱱᱟ᱾ ᱛᱚ ᱜᱟᱛᱮ ᱠᱚ ᱧᱮᱞ ᱯᱮ, ᱱᱚᱣᱟ ᱫᱚ ᱠᱟᱱ ᱜᱮᱭᱟ ᱡᱤᱣᱤ ᱪᱟᱯᱟᱴᱤ᱾ ᱟᱨ ᱱᱚᱜᱼᱚᱭ ᱱᱚᱛᱮ ᱦᱟᱱᱛᱮ ᱯᱮ ᱧᱮᱞ ᱫᱟᱲᱮᱭᱟᱜ ᱠᱟᱱ ᱜᱮ ᱯᱩᱨᱟᱹ ᱫᱚᱨᱭᱟ ᱠᱟᱱᱟ, ᱯᱩᱨᱟᱹ ᱥᱚᱢᱩᱱᱫᱚᱨ ᱫᱟᱜ ᱠᱟᱱᱟ᱾ ᱟᱨ ᱪᱮᱫ ᱤᱧ ᱞᱟᱹᱭᱟ, ᱟᱯᱮᱱᱟᱜ ᱟᱯᱱᱟᱨᱟᱜ ᱱᱚᱡᱚᱨ ᱛᱮ ᱧᱮᱞ ᱥᱮ, ᱤᱱᱟᱹᱜ ᱡᱳᱨ ᱫᱟᱜ ᱦᱤᱞᱟᱹᱜ ᱠᱟᱱᱟ ᱥᱮ, ᱮᱠᱫᱚᱢ ᱥᱚᱠᱚᱭ ᱠᱟᱛᱮ ᱜᱮ ᱯᱟᱹᱥᱤᱨᱚᱜ ᱠᱟᱱᱟ᱾ ᱟᱫᱚ ᱤᱧ ᱡᱚᱴᱮᱫ ᱞᱮᱠᱟ ᱜᱤᱧ ᱫᱟᱜ ᱠᱚ ᱮᱢᱟᱱ ᱛᱮᱭᱟᱜ᱾ ᱟᱨ ᱪᱮᱫ ᱤᱧ ᱞᱟᱹᱭᱟ, ᱱᱤᱛᱚᱜ ᱱᱚᱰᱮ ᱫᱚᱢᱮ ᱜᱷᱩᱢᱟᱹ ᱵᱟᱲᱟ ᱦᱩᱭᱱᱟ᱾ ᱟᱨ ᱱᱤᱛᱚᱜ ᱫᱚ ᱦᱟᱸᱜ ᱯᱷᱤᱞᱦᱟᱞ ᱤᱱᱟᱹᱜ ᱡᱟᱫᱟ ᱦᱚᱲ ᱫᱚ ᱵᱟᱹᱱᱩᱜ ᱠᱚᱣᱟ, ᱪᱮᱫᱟᱜ ᱥᱮ ᱥᱤᱛᱩᱝ ᱧᱚᱜ ᱠᱟᱱᱟ᱾ ᱛᱚ ᱥᱤᱛᱩᱝ ᱠᱟᱱᱟ ᱛᱚ 5 ᱵᱟᱡᱮ ᱟᱨ 6 ᱵᱟᱡᱮ ᱟᱨ 7 ᱵᱟᱡᱮ ᱠᱮ ᱵᱤᱪ ᱯᱩᱨᱟᱹ ᱱᱚᱣᱟ ᱡᱤᱛᱱᱟ ᱜᱨᱟᱣᱩᱱᱰ ᱞᱮᱠᱟ ᱴᱟᱺᱰᱤ ᱧᱮᱞᱚᱜ ᱠᱟᱱᱟ, ᱜᱤᱛᱤᱞ ᱧᱮᱞᱚᱜ ᱠᱟᱱᱟ, ᱚᱱᱟ ᱠᱚᱨᱮ ᱫᱚ ᱯᱩᱨᱟᱹ ᱡᱟᱹᱥᱛᱤ ᱦᱚᱲ ᱠᱚ ᱛᱟᱦᱮᱱᱟ᱾ ᱟᱫᱚ ᱱᱤᱛ ᱫᱚ ᱵᱟᱹᱱᱩᱜ ᱠᱚᱣᱟ᱾ ᱟᱨ ᱱᱤᱛᱚᱜ ᱤᱧ ᱤᱱᱟᱹᱜ ᱡᱟᱹᱥᱛᱤ ᱫᱚ ᱵᱟᱹᱱᱩᱜ ᱠᱚᱣᱟ, ᱢᱮᱱᱟᱜ ᱠᱚᱜᱮᱭᱟ᱾ ᱵᱟᱲᱟᱭ ᱜᱮᱭᱟᱢ ᱱᱤᱛᱚᱜ ᱱᱚᱛᱮ ᱱᱚᱛᱮᱧ ᱩᱫᱩᱜ ᱟᱢ ᱠᱷᱟᱱ ᱚᱱᱛᱮ ᱡᱷᱩᱯᱲᱤ ᱦᱳᱴᱮᱞ ᱮᱢᱟᱱ ᱛᱮᱭᱟᱜ ᱢᱮᱱᱟᱜ ᱟᱱᱟᱝ, ᱛᱚ ᱚᱱᱛᱮ ᱜᱮ ᱡᱚᱛᱚ ᱠᱚ, ᱪᱮᱫ ᱤᱧ ᱞᱟᱹᱭᱟ, ᱢᱟᱥᱛᱤ ᱵᱟᱲᱟᱭᱮᱫᱼᱟ᱾ ᱟᱨ ᱚᱱᱠᱟ ᱱᱚᱝᱠᱟ ᱱᱚᱛᱮᱢ ᱧᱮᱞ ᱠᱚᱣᱟ ᱵᱟᱝ, ᱢᱟᱡᱟ ᱦᱤ ᱢᱟᱡᱟ᱾ ᱟᱨ ᱱᱤᱛᱚᱜ ᱫᱚ ᱱᱚᱰᱮ ᱵᱷᱤᱰᱤᱭᱳ ᱤᱧ ᱵᱮᱱᱟᱣᱮᱫᱼᱟ᱾ ᱟᱨ ᱱᱚᱜᱼᱚᱭ ᱱᱚᱝᱠᱟ ᱛᱮᱫᱚ ᱦᱟᱱᱛᱮ ᱫᱚ ᱵᱤᱞᱰᱤᱝ ᱠᱟᱱᱟ᱾ ᱟᱨ ᱵᱟᱲᱟᱭ ᱜᱮᱭᱟ ᱯᱮ ᱢᱩᱢᱵᱟᱭ ᱠᱟᱱᱟ ᱛᱚ, ᱟᱨ ᱱᱚᱣᱟ ᱤᱭᱟᱹ ᱨᱮ ᱯᱩᱨᱟᱹ ᱯᱟᱣᱨᱟ, ᱱᱚᱰᱮ ᱡᱚᱢᱟᱜ ᱧᱟᱢᱚᱜ ᱠᱟᱱᱟ ᱛᱚ, ᱚᱱᱟᱛᱮ ᱱᱚᱰᱮ ᱟᱹᱛᱤᱧ ᱠᱚ ᱦᱤᱡᱩᱜ ᱠᱟᱱᱟ᱾ ᱟᱨ ᱪᱮᱫ ᱤᱧ ᱢᱮᱱᱟ, ᱛᱚ ᱡᱚᱢᱟᱜ ᱟᱹᱛᱤᱧ ᱞᱟᱹᱜᱤᱫ ᱤᱱᱟᱹᱜ ᱰᱷᱮᱨ ᱯᱟᱣᱨᱟ ᱢᱮᱱᱟᱜ ᱠᱚᱣᱟ ᱥᱮ, ᱤᱱᱟᱹᱜ ᱰᱷᱮᱨ ᱦᱚᱲ ᱱᱚᱰᱮ ᱵᱟᱹᱱᱩᱜ ᱠᱚᱣᱟ, ᱤᱱᱟᱹᱜ ᱰᱷᱮᱨ ᱯᱟᱣᱨᱟ ᱱᱚᱰᱮ ᱠᱚ ᱦᱤᱡᱩᱜ ᱠᱟᱱᱟ᱾ ᱟᱨ ᱧᱮᱞ ᱫᱟᱲᱮᱭᱟᱠᱚ ᱠᱟᱱ ᱜᱮᱭᱟ ᱯᱮ ᱩᱱᱠᱩ ᱱᱩᱠᱩ᱾ ᱟᱫᱚ ᱟᱫᱚ ᱱᱚᱰᱮ ᱫᱚ ᱡᱚᱢᱟᱜ ᱜᱤᱫᱽᱨᱟᱹ ᱠᱚᱠᱚ ᱡᱚᱢᱟ ᱛᱚ ᱠᱚ ᱦᱤᱨᱤᱜᱟ ᱥᱮ ᱵᱟᱠᱚ ᱦᱤᱨᱤᱜᱟ? ᱮᱠᱫᱚᱢ ᱠᱚ ᱦᱤᱨᱤᱜᱟ᱾ ᱱᱚᱣᱟ ᱫᱚ ᱰᱷᱮᱨ ᱵᱟᱭ ᱡᱚᱢᱟ, ᱞᱮᱠᱤᱱ ᱰᱷᱮᱨ ᱛᱮ ᱦᱤᱨᱤᱜᱟ᱾ ᱱᱚᱣᱟ ᱫᱚ ᱫᱤᱠᱩᱣᱟᱜ ᱤᱥᱛᱮᱢᱟᱞ ᱠᱟᱱᱟ᱾ ᱪᱮᱫᱟᱜ ᱥᱮ ᱛᱚ ᱱᱚᱰᱮ ᱦᱮᱡ ᱠᱟᱛᱮ ᱱᱤᱛᱚᱜ ᱤᱧ ᱚᱱᱩᱵᱷᱚᱵ ᱠᱮᱫᱟ ᱡᱮ ᱞᱟᱦᱟ ᱛᱮ ᱦᱮᱡ ᱞᱮᱱᱟ ᱥᱮ, ᱚᱱᱟ ᱠᱷᱚᱱ ᱡᱟᱹᱥᱛᱤ ᱱᱚᱰᱮ ᱠᱚ ᱯᱨᱚᱯᱷᱤᱴ ᱢᱟᱱᱮ ᱪᱮᱧᱡᱤᱝ ᱦᱩᱭᱩᱜᱼᱟ, ᱢᱚᱰᱤᱯᱷᱟᱭ ᱠᱮᱫᱟ ᱠᱚ᱾ ᱟᱨ ᱢᱚᱰᱤᱯᱷᱟᱭ ᱠᱟᱛᱮ ᱛᱮᱦᱮᱧ ᱤᱧ ᱩᱫᱩᱜ ᱟᱵᱚᱱ ᱠᱟᱱᱟ᱾ ᱟᱨ ᱚᱱᱠᱟ ᱱᱚᱣᱟ ᱨᱳᱰ ᱵᱟᱝ ᱩᱱᱟᱹᱜ ᱱᱚᱣᱟ ᱥᱟ ᱡᱟᱦᱟᱸ ᱥᱚᱢᱩᱱᱫᱨᱚ ᱟᱲᱮ ᱥᱮᱫ ᱩᱱᱟᱹᱜ ᱵᱟᱠᱚ ᱢᱚᱰᱤᱯᱷᱟᱭ ᱟᱠᱟᱫ ᱛᱟᱦᱮᱱᱟ, ᱱᱤᱭᱟᱹ ᱫᱚᱢᱤᱧ ᱧᱮᱞᱮᱫᱼᱟ ᱯᱩᱨᱟᱹ ᱢᱚᱰᱤᱯᱷᱟᱭ ᱮᱱᱟ᱾ ᱛᱚ ᱵᱚᱦᱩᱛ ᱡᱚᱵᱚᱨᱡᱚᱥᱛ ᱯᱷᱤᱨ ᱵᱷᱤ ᱠᱚ ᱤᱭᱟᱹ ᱠᱟᱱᱟ᱾ ᱡᱚᱛᱚ ᱠᱚ ᱡᱚᱦᱟᱨ ᱜᱮ᱾ ᱟᱨ ᱱᱤᱛᱚᱜ ᱟᱵᱚ ᱵᱚᱱ ᱧᱮᱞᱟ ᱱᱤᱛᱚᱜ ᱵᱷᱤᱰᱤᱭᱳ ᱨᱮᱱᱟᱜ᱾ ᱟᱨ ᱱᱤᱛᱚᱜ ᱟᱹᱰᱤ ᱡᱳᱨ ᱥᱤᱛᱩᱝ ᱠᱟᱱᱟ ᱟᱨ 3 ᱟᱨ 4 ᱵᱟᱡᱮ ᱨᱮᱱᱟᱜ ᱵᱤᱪ ᱠᱟᱱᱟ᱾ ᱛᱚ ᱱᱚᱰᱮ ᱫᱚ ᱛᱤᱦᱤᱧ ᱫᱚ ᱱᱚᱝᱠᱟ ᱜᱮ ᱜᱟᱞᱢᱟᱨᱟᱜ ᱟᱵᱚᱱ, ᱱᱮᱠᱥᱴ ᱟᱨ ᱵᱚᱱ ᱧᱟᱯᱟᱢᱚᱜᱼᱟ᱾